ᱡᱚᱦᱟᱨ ᱜᱮ ᱡᱚᱛᱚ ᱠᱚ, ᱟᱨ ᱢᱤᱫᱴᱮᱱ ᱱᱟᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱮᱫ ᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱛᱤᱦᱤᱧ ᱫᱚ ᱵᱞᱚᱜ ᱮᱦᱚᱵ ᱦᱩᱭᱩᱜ ᱠᱟᱱᱟ ᱟᱹᱭᱩᱵ ᱵᱞᱚᱜ ᱛᱮ ᱠᱷᱚᱡ, ᱟᱨ ᱦᱟᱹᱱᱠᱩ ᱜᱤᱫᱽᱨᱟᱹ ᱠᱚᱫᱚ ᱯᱩᱨᱟᱹ ᱜᱟᱛᱮ ᱠᱚ ᱩᱰᱩᱝ ᱠᱟᱱᱟ᱾ ᱪᱤᱠᱟᱹᱜ ᱠᱟᱱᱟᱭ ᱦᱟᱹᱱᱤ ᱵᱟᱹᱵᱩ ᱢᱟ? ᱟᱨ ᱯᱩᱨᱟᱹ ᱦᱚᱭᱮᱫ ᱠᱟᱱᱟ, ᱱᱤᱭᱟᱹ ᱠᱚ ᱮᱠᱫᱚᱢ ᱨᱮᱭᱟᱲ ᱠᱟᱱᱟ᱾ ᱟᱫᱚ ᱚᱸᱰᱮ ᱡᱩᱨᱩᱜ ᱞᱟᱹᱜᱤᱫ ᱚᱱᱮ ᱥᱟᱦᱟᱱ ᱠᱚᱠᱚ ᱧᱟᱢ ᱟᱹᱜᱩ ᱴᱷᱤᱠ ᱟᱠᱟᱜᱼᱟ᱾ ᱟᱨ ᱱᱚᱛᱮ ᱫᱚ ᱯᱩᱨᱟᱹ ᱥᱚᱦᱨᱟᱭ ᱦᱩᱭᱩᱜ ᱠᱟᱱᱟ ᱥᱮ, ᱟᱫᱚ ᱯᱩᱨᱟᱹ ᱮᱠᱫᱚᱢ ᱧᱚᱦᱚᱲ ᱧᱚᱦᱚᱲ ᱥᱮᱨᱮᱧ ᱠᱚ ᱟᱲᱟᱜ ᱟᱠᱟᱫᱟ ᱢᱟᱭᱤᱠ ᱨᱮ᱾ ᱰᱚᱵᱚᱜ ᱡᱚᱦᱟᱨ ᱦᱚᱪᱚᱭᱟᱭ ᱠᱟᱱᱟ ᱵᱟᱞᱟᱭᱟ, ᱵᱟᱞᱟᱭᱟ ᱡᱚᱦᱟᱨ ᱦᱚᱪᱚᱭᱟᱭ ᱠᱟᱱᱟ᱾ ᱚᱠᱟᱨᱮᱢ ᱧᱮᱞ ᱠᱮᱫ ᱠᱚᱣᱟ ᱥᱤᱞᱵᱤᱭᱟ? ᱛᱤᱥ? ᱚ, ᱵᱟᱯᱞᱟ ᱠᱚᱨᱮ ᱵᱟᱞᱟᱭᱟ ᱡᱚᱦᱟᱨ᱾ ᱚᱱᱛᱮ ᱨᱮ ᱵᱟᱹᱵᱩᱣᱟᱜ ᱫᱚ ᱥᱟᱭᱠᱮᱞ ᱪᱤᱠᱟᱹᱣ ᱟᱠᱟᱱ ᱛᱟᱭ ᱪᱚ? ᱟᱨ ᱫᱤᱱᱟᱹᱢ ᱫᱤᱱ ᱚᱸᱰᱮ ᱟᱞᱮ ᱫᱚᱞᱮ ᱡᱩᱨᱩᱜᱚᱜ ᱠᱟᱱᱟ᱾ ᱟᱫᱚ ᱚᱨ ᱟᱹᱜᱩᱭ ᱵᱮᱱ, ᱚᱱᱟ ᱞᱟᱜᱟᱣ ᱠᱟᱜ ᱵᱮᱱ, ᱛᱚᱵᱮ ᱛᱚ ᱤᱭᱟᱹᱜᱼᱟ᱾ ᱫᱩ᱾ क्या मच्छर का बच्चा, क्या हुआ? नहीं है, सब मच्छर का बच्चा। ओ, बहुत चट रहा है। ᱟᱹᱰᱤ ᱛᱩᱯᱷᱟᱱ ᱤᱫᱤ ᱠᱮᱫᱟ ᱩᱱᱤ ᱦᱚᱲ ᱫᱚ ᱜᱟᱹᱰᱤ ᱵᱟᱝ? ᱛᱩᱯᱷᱟᱱ᱾ ᱮ ᱵᱟᱹᱵᱩ, ᱟᱢᱟᱜ ᱴᱩᱯᱨᱤ ᱫᱚ? नहीं लाए हैं। ᱩᱱᱟᱹᱜ ᱰᱷᱮᱨ ᱨᱮ? ᱦᱮᱸ? इसको खोलना बोले, खोलो। ᱩᱱᱟᱹᱜ ᱰᱷᱮᱨ ᱫᱚ ᱵᱟᱝ᱾ ᱚᱸᱰᱮ ᱜᱮ ᱤᱫᱤ ᱢᱮ ᱚᱱᱟ ᱫᱚ᱾ ᱦᱟᱸᱰᱮ ᱜᱮ᱾ ᱦᱟᱸᱰᱮ, ᱦᱟᱸᱰᱮ ᱵᱷᱤᱛᱨᱤ ᱨᱮᱜᱮ᱾ ᱚ, ᱱᱚᱛᱮ ᱨᱮᱜᱮ? ᱟᱪᱪᱷᱟ, ᱦᱮᱸ᱾ ᱟᱨ ᱟᱞᱮ ᱚᱲᱟᱜ, ᱢᱚᱛᱞᱚᱵ ᱤᱧᱟᱹᱜ ᱵᱟᱵᱟ ᱚᱲᱟᱜ ᱥᱮᱫ ᱥᱚᱨᱦᱟᱭ ᱫᱚ ᱱᱤᱛᱚᱜ ᱫᱚ, ᱢᱚᱛᱞᱚᱵ ᱵᱟᱝ ᱦᱩᱭᱩᱜ ᱠᱟᱱᱟ, ᱛᱚ ᱛᱟᱭᱱᱚᱢ ᱧᱚᱜ, ᱛᱚ ᱦᱟᱱᱮ ᱤᱭᱟᱹ ᱴᱩᱠᱩᱡ ᱛᱟᱞᱮ ᱦᱟᱺᱰᱤ ᱞᱮ ᱫᱚᱦᱚᱭ ᱞᱟᱹᱜᱤᱫ᱾ ᱢᱟᱢᱟ ᱛᱟᱠᱚ ᱴᱷᱮᱱ ᱪᱟᱞᱟᱜ ᱞᱟᱹᱜᱤᱫ ᱦᱟᱺᱰᱤ ᱵᱮᱱᱟᱣ ᱦᱩᱭᱩᱜ ᱞᱟᱹᱜᱤᱫ, ᱟᱫᱚ ᱚᱱᱟ ᱞᱟᱹᱜᱤᱫ ᱚᱱᱮ ᱚᱱᱟ ᱞᱮ ᱟᱹᱜᱩ ᱠᱟᱜᱼᱟ᱾ ᱦᱟᱱᱮ ᱩᱱᱠᱤᱱ ᱠᱩᱲᱤ ᱠᱤᱱ ᱞᱟᱜᱟᱣᱮᱫ ᱠᱟᱱᱟ ᱚᱱᱟᱨᱮ ᱦᱟᱱᱟ ᱤᱭᱟᱹ, ᱚᱱᱟ ᱠᱚ ᱡᱮᱨᱮᱫᱼᱟ ᱥᱮ ᱴᱩᱠᱩᱡ ᱥᱚᱸᱫᱷᱟᱣ ᱞᱟᱹᱜᱤᱫ ᱥᱮ ᱪᱤᱠᱟᱹᱭ ᱞᱟᱹᱜᱤᱫ, ᱤᱧ ᱦᱚᱸ ᱵᱮᱥ ᱛᱮ ᱵᱟᱹᱧ ᱵᱟᱲᱟᱭᱟ᱾ ᱯᱟᱹᱦᱤᱞ ᱫᱷᱟᱣ ᱫᱚ ᱢᱚᱛᱞᱚᱵ ᱫᱚᱦᱚ ᱦᱩᱭᱩᱜ ᱠᱟᱱᱟ ᱦᱟᱸᱜ ᱦᱟᱺᱰᱤ᱾ ᱛᱚ ᱱᱩᱠᱤᱱ ᱠᱟᱱᱟ ᱠᱤᱱ ᱦᱟᱺᱰᱤ ᱵᱮᱱᱟᱣ ᱨᱮᱱ ᱠᱟᱨᱛᱟ ᱫᱷᱟᱨᱛᱟ᱾ ᱢᱟ ᱚᱠᱟ ᱞᱮᱠᱟ? ᱚᱱᱠᱟ ᱨᱮ? ᱦᱮᱸ? ᱵᱟᱝ ᱟᱹᱲᱤᱡᱚᱜᱼᱟ ᱦᱟᱸᱜ ᱵᱟᱹᱭ ᱵᱟᱹᱭ ᱛᱮ᱾ ᱦᱮᱸ᱾ ᱟᱨ ᱯᱟᱹᱦᱤᱞ ᱫᱷᱟᱣ ᱚᱱᱟ ᱢᱟ ᱴᱩᱠᱩᱡ ᱞᱮ ᱤᱫᱤᱭᱮᱫᱟ ᱚᱱᱟᱛᱮ᱾ ᱢᱟᱢᱟ ᱠᱚᱴᱷᱮᱡ ᱞᱮ ᱪᱟᱞᱟᱜᱼᱟ᱾ ᱢᱟᱢᱟ ᱠᱚᱴᱷᱮᱡ᱾ ᱱᱩᱭ ᱫᱚ ᱦᱤᱨᱳᱭᱤᱱ ᱠᱟᱱᱟᱭ ᱱᱚᱱᱛᱮ ᱨᱮ, ᱦᱟᱝ? ᱵᱟᱝ ᱨᱤᱭᱟᱞᱤᱴᱤ ᱠᱟᱱ ᱫᱚ᱾ ᱟᱝᱜᱽᱨᱟ ᱠᱚ ᱫᱮᱨ, ᱟᱝᱜᱽᱨᱟ᱾ ᱟᱝᱜᱽᱨᱟ ᱠᱚ᱾ ᱟᱫᱚ ᱡᱩᱞᱩᱜ ᱜᱮᱭᱟ ᱦᱟᱸᱜ, ᱚᱱᱮ ᱪᱮᱫ ᱞᱟᱜᱟᱣᱟᱹᱧ᱾ ᱛᱤᱦᱤᱧ ᱜᱮ ᱦᱟᱛᱟᱣ ᱟᱹᱜᱩ ᱦᱩᱭᱱᱟ ᱫᱩᱢᱠᱟ ᱦᱟᱹᱴᱤᱭᱟᱹ ᱠᱷᱚᱡ ᱱᱚᱣᱟ ᱴᱩᱠᱩᱡ ᱦᱚᱸ᱾ ᱛᱤᱱᱟᱹᱜ? 60 ᱴᱟᱠᱟ? ᱵᱩᱜᱤ 60 ᱴᱟᱠᱟ ᱮᱢᱟ ᱠᱚ ᱫᱟᱢ ᱫᱤᱧᱟ, 80 ᱴᱟᱠᱟᱭ ᱫᱟᱢ ᱫᱤᱧᱟ᱾ ᱠᱷᱟᱨᱟᱯ ᱵᱟᱡᱟᱨ᱾ ᱚᱱᱠᱟ ᱜᱮ ᱫᱷᱩᱣᱟᱹᱜᱼᱟ, ᱚᱱᱟ ᱜᱮᱛᱚ᱾ ᱡᱩᱞ ᱫᱚ ᱵᱟᱝ, ᱡᱩᱞ ᱜᱮ᱾ ᱟᱝᱜᱽᱨᱟ ᱵᱚᱞᱮ ᱟᱝᱜᱽᱨᱟ᱾ क्या महकेगा बाबू, यही तो। ᱟᱨ ᱦᱟᱱᱮ ᱠᱚ ᱠᱷᱟᱹᱨᱟᱹᱭ ᱨᱮ ᱦᱚᱲ᱾ ᱦᱮᱸ, ᱢᱟᱢᱟ ᱠᱚᱴᱷᱮᱡ᱾ ᱦᱮᱸ, ᱟᱢ ᱧᱩᱭᱟ᱾ ᱫᱤᱫᱤ ᱢᱮᱱᱫᱟ ᱦᱟᱺᱰᱤ ᱧᱩ ᱦᱩᱭᱩᱜᱼᱟ᱾ ᱵᱚᱸᱜᱟᱭ ᱞᱟᱹᱜᱤᱫ, ᱪᱚᱰᱚᱨ ᱞᱟᱹᱜᱤᱫ᱾ ᱥᱤᱞᱵᱤᱭᱟ ᱫᱚ ᱪᱮᱫ ᱟᱹᱜᱩᱭᱫᱟ? ᱚᱠᱟ ᱠᱷᱚᱡ ᱮᱱᱮᱡ ᱠᱟᱱᱟ ᱥᱚᱨᱦᱟᱭ? ᱤᱭᱩᱱᱤᱵᱷᱟᱨᱥᱤᱴᱤ ᱨᱮ? ᱫᱤᱜᱷᱤ ᱨᱮ ᱧᱮᱞ ᱟᱹᱜᱩ ᱠᱚᱣᱟ ᱵᱚ᱾ ᱪᱮᱫ ᱮᱢ ᱦᱟᱛᱟᱣ ᱟᱹᱜᱩ ᱠᱮᱫᱟ? ᱥᱟᱭᱠᱮᱞ ᱫᱚ ᱚᱠᱟ ᱠᱷᱚᱱ ᱮᱢ ᱧᱟᱢ ᱟᱹᱜᱩᱭᱮᱫᱟ? ᱟᱨ ᱪᱮᱫ ᱮᱢ ᱟᱹᱜᱩ ᱠᱮᱫ ᱛᱟᱵᱚᱱᱟ ᱟᱫᱚ? ᱦᱮᱸ, ᱥᱚᱨᱦᱟᱭ ᱵᱟᱢ ᱱᱮᱣᱛᱟᱭᱮ? ᱟᱪᱪᱷᱟ᱾ ᱠᱚᱯᱲᱟ᱾ ये व्हाइट व्हाइट वाला, ये व्हाइट व्हाइट वाला। ᱩᱱᱟᱹᱜ ᱠᱷᱟᱛᱟᱨᱱᱟᱠ ᱯᱮ ᱡᱩᱞ ᱠᱟᱫᱟ, ᱴᱩᱠᱩᱡ ᱫᱚ ᱪᱮᱫ ᱚᱸᱰᱮ ᱠᱷᱚᱡ ᱫᱚ? ᱟᱨ ᱛᱚ ᱦᱟᱹᱱᱤ ᱵᱤᱴᱤ ᱠᱩᱲᱤ ᱞᱟᱹᱭᱮᱫ ᱠᱟᱱ ᱛᱟᱞᱮᱭᱟ ᱥᱤᱵᱤᱞᱚᱜ ᱞᱟᱹᱜᱤᱫ ᱵᱟᱝ? ᱦᱮᱸ ᱛᱚ, ᱞᱟᱹᱭ ᱢᱮ ᱢᱟ, ᱪᱤᱠᱟ ᱞᱟᱹᱜᱤᱫ ᱠᱚ ᱤᱭᱟᱹ? ᱛᱟᱯᱟᱣ ᱟᱠᱚ ᱱᱚᱣᱟ ᱫᱚ ᱵᱚᱞᱮ ᱥᱤᱵᱤᱞᱚᱜᱼᱟ ᱦᱟᱺᱰᱤ᱾ ᱥᱤᱵᱤᱞᱚᱜᱼᱟ? ᱟᱪᱪᱷᱟ, ᱟᱨ ᱞᱚᱞᱤᱛᱟ ᱫᱤᱫᱤ ᱦᱚᱸᱭ ᱵᱟᱰᱟᱭ ᱜᱮᱭᱟ᱾ ᱦᱮᱸ᱾ ᱱᱩᱭ ᱫᱚ ᱨᱟᱯᱟᱜ ᱞᱮᱠᱷᱟᱡ ᱫᱚ ᱦᱟᱺᱰᱤ ᱥᱤᱵᱤᱞᱚᱜᱼᱟ᱾ ᱨᱟᱯᱟᱜ ᱞᱮᱠᱷᱟᱡ ᱫᱚ ᱦᱟᱺᱰᱤ ᱥᱤᱵᱤᱞᱚᱜᱼᱟ᱾ ᱛᱚ ᱤᱧ ᱦᱚᱸ ᱵᱟᱹᱧ ᱵᱟᱲᱟᱭ ᱠᱟᱱ ᱛᱟᱦᱮᱱᱟ ᱥᱟᱹᱨᱤ᱾ ᱟᱨ ᱱᱤᱛᱚᱜ ᱫᱚᱞᱮ ᱢᱚᱸᱰᱷᱟᱣ ᱠᱟᱱᱟ ᱩᱱᱠᱤᱱ ᱵᱟᱯ ᱵᱮᱴᱟ ᱞᱟᱦᱟ ᱞᱟᱦᱟᱛᱮ᱾ ᱡᱩᱨᱩᱜ ᱠᱚᱫᱚᱞᱮ ᱵᱟᱹᱜᱤ ᱦᱚᱴᱚ ᱟᱠᱚᱣᱟ, ᱴᱟᱦᱞᱟ ᱞᱮ ᱢᱚᱸᱰᱷᱟᱣ ᱠᱟᱱᱟ᱾ ᱟᱨ ᱯᱩᱨᱟᱹ ᱨᱮᱭᱟᱲ ᱠᱟᱱᱟ, ᱚᱱᱟᱛᱮ ᱴᱩᱯᱨᱤ ᱠᱚ ᱦᱚᱨᱚᱜ ᱴᱷᱤᱠ ᱠᱟᱫᱟ᱾ ᱚᱠᱟ ᱴᱷᱮᱡ ᱦᱚᱸ ᱵᱟᱝ ᱨᱮᱭᱟᱲ ᱤᱧᱟᱹ, ᱤᱧ ᱥᱮ ᱠᱷᱟᱹᱞᱤ ᱫᱚ ᱢᱩ ᱜᱮ ᱵᱚᱞᱮ ᱩᱱᱟᱹᱜ ᱨᱮᱭᱟᱲ ᱤᱧᱟᱹ ᱥᱮ, ᱚᱱᱟ ᱠᱷᱟᱹᱛᱤᱨ ᱱᱚᱝᱠᱟᱱᱟᱜ ᱴᱩᱯᱨᱤ ᱦᱚᱨᱚᱜ, ᱢᱟᱝᱠᱤ ᱴᱚᱯᱤ ᱱᱚᱝᱠᱟ ᱮᱥᱮᱫ ᱠᱟᱛᱮ ᱪᱟᱞᱟᱜ ᱦᱩᱭᱩᱜᱼᱟ᱾ ᱟᱨ ᱱᱩᱭ ᱵᱟᱹᱵᱩ ᱫᱚ ᱥᱟᱭᱠᱮᱞ ᱮ ᱟᱫᱮᱨᱮ ᱠᱟᱱ ᱛᱟᱭᱟ ᱱᱤᱛᱚᱜ᱾ ᱪᱤᱠᱟ ᱢᱮᱛᱟᱭ ᱠᱟᱱᱟ, ᱥᱠᱩᱞ᱾ हम पहले टीवी देखेंगे। ᱦᱮᱸ, ᱴᱷᱤᱠ ᱜᱮᱭᱟ᱾ ᱟᱨ ᱜᱟᱛᱮ ᱦᱚᱸ ᱥᱠᱩᱞ ᱵᱮᱜᱽ ᱮ ᱟᱹᱜᱩ ᱠᱟᱫ ᱛᱮ, ᱚᱱᱟ ᱨᱮ ᱪᱮᱫ ᱮᱢ ᱵᱷᱚᱨᱟᱣ ᱠᱟᱜᱼᱟ ᱵᱟᱹᱵᱩ? ᱜᱟᱱ ᱮ ᱵᱷᱚᱨᱟᱣ ᱠᱟᱜᱼᱟ᱾ ᱪᱚᱞᱚ, ᱡᱩᱨᱩᱜ ᱵᱷᱟᱜᱟᱣ ᱠᱟᱛᱮ ᱱᱤᱛᱚᱜ ᱫᱚᱞᱮ ᱵᱚᱞᱚᱜ ᱠᱟᱱᱟ, ᱫᱮᱞᱟ᱾ ᱠᱟᱱᱛᱮ ᱟᱨ ᱚᱠᱟ ᱞᱮᱠᱟᱭ ᱜᱚᱜ ᱟᱠᱟᱫ ᱛᱮ ᱩᱱᱤ᱾ ᱱᱤᱛᱚᱜ ᱫᱚᱞᱮ ᱤᱥᱤᱱ ᱵᱟᱥᱟᱝ ᱮ ᱠᱟᱱᱟ᱾ ᱚᱱᱛᱮ ᱨᱮ ᱫᱤᱫᱤ ᱫᱚ ᱛᱟᱵᱮᱱ ᱮ ᱟᱛᱟᱭ ᱠᱟᱱᱟ᱾ ᱟᱨ ᱱᱚᱜᱼᱚᱭ ᱱᱚᱣᱟ ᱫᱚ ᱦᱟᱺᱰᱤ ᱫᱟᱠᱟ ᱞᱮ ᱪᱚᱸᱫᱟ ᱠᱮᱫᱟ᱾ ᱚᱱᱮ ᱠᱷᱩᱫᱤ ᱪᱟᱣᱞᱮᱧ ᱦᱟᱛᱟᱣ ᱟᱹᱜᱩ ᱠᱟᱫᱟ, ᱚᱱᱟ ᱨᱮᱭᱟᱜ ᱜᱮ ᱦᱟᱺᱰᱤ ᱵᱮᱱᱟᱣ ᱦᱩᱭᱩᱜ ᱠᱟᱱᱟ ᱛᱮᱦᱮᱧ ᱫᱚ᱾ ᱚᱱᱮ ᱟᱨ ᱦᱟᱺᱰᱤ ᱫᱟᱠᱟ ᱨᱮᱭᱟᱜ ᱫᱚ ᱢᱚᱛᱞᱚᱵ ᱟᱹᱲᱤᱡ ᱜᱮᱭᱟ ᱠᱚ ᱥᱮ ᱵᱟᱠᱚ ᱟᱹᱲᱤᱡᱟ, ᱤᱧ ᱦᱚᱸ ᱵᱟᱹᱧ ᱵᱟᱰᱟᱭᱟ᱾ ᱪᱮᱫ ᱢᱟᱱᱮ, ᱟᱹᱲᱤᱡ ᱜᱮᱭᱟ ᱠᱚ ᱫᱟᱠᱟ? ᱵᱟᱝ᱾ ᱦᱟᱺᱰᱤ ᱫᱟᱠᱟ ᱫᱚ ᱵᱟᱠᱚ ᱟᱹᱲᱤᱡᱟ? ᱵᱟᱝ᱾ ᱟᱫᱚ ᱚᱱᱠᱟ ᱠᱟᱛᱷᱟ? ᱫᱟᱠᱟ ᱤᱥᱤᱱ? ᱟᱨ ᱤᱧ ᱫᱚᱧ ᱦᱩᱫᱤᱥᱮᱫ ᱛᱟᱦᱮᱸᱜᱼᱟ, ᱢᱚᱛᱞᱚᱵ, ᱟᱹᱲᱤᱡ ᱟᱠᱚ᱾ ᱱᱚᱣᱟ ᱫᱚ ᱤᱱᱟᱹᱜ ᱜᱟᱱ ᱜᱮ ᱫᱟᱜ ᱞᱟᱜᱟᱣ ᱠᱟᱜ ᱞᱮ, ᱛᱚ ᱛᱤᱱᱟᱹᱜ ᱛᱮ ᱱᱚᱣᱟ ᱫᱟᱠᱟ ᱤᱥᱤᱱᱚᱜᱼᱟ᱾ ᱟᱪᱪᱷᱟ, ᱱᱟᱱᱤ ᱦᱟᱸᱜ ᱤᱧ ᱠᱩᱞᱤᱭᱮᱭᱟ, ᱦᱮᱸ᱾ ᱤᱧ ᱢᱟ ᱚᱱᱠᱟᱧ ᱟᱹᱭᱠᱟᱹᱣ ᱫᱟ, ᱱᱟᱱᱤ ᱫᱚ ᱟᱹᱲᱤᱡᱟ᱾ कौन मारा रे हमको? ᱦᱮᱸ? ᱵᱟᱹᱵᱩ ᱦᱟᱱᱛᱮ ᱠᱷᱚᱡ ᱴᱷᱩᱭᱤᱧ ᱠᱟᱱᱟᱭ ᱵᱟᱱᱫᱩᱠ ᱛᱮ᱾ ᱵᱟᱝ ᱦᱩᱭ ᱠᱟᱱᱟ, ᱦᱩᱭ ᱠᱟᱱᱟ᱾ ᱦᱩᱭᱱᱟ? ᱫᱤᱫᱤ ᱜᱮ ᱪᱮᱠ ᱮᱫ ᱠᱟᱱ ᱛᱟᱞᱮᱭᱟ ᱱᱚᱜᱼᱚᱭ᱾ ᱚᱱᱮ ᱚᱱᱠᱟ ᱫᱟᱠᱟ ᱚᱱᱮ᱾ ᱠᱷᱩᱫᱤ ᱪᱟᱣᱞᱮ ᱠᱟᱱᱛᱮ ᱦᱮᱸᱫᱮ ᱦᱮᱸᱫᱮ ᱧᱮᱞᱚᱜ ᱠᱟᱱᱟ᱾ ᱞᱚᱞᱚᱭᱟᱠᱚ? ᱚ, ᱟᱨ ᱦᱚᱸ ᱚᱱᱠᱟ ᱨᱟᱹᱱᱩ ᱠᱚ ᱞᱚᱞᱚᱭᱟ᱾ ᱞᱚᱞᱤᱛᱟ ᱫᱤᱫᱤ ᱜᱮ ᱪᱮᱫ ᱟᱹᱞᱤᱧ ᱠᱟᱱᱟ, ᱟᱹᱞᱤᱧ ᱫᱚ ᱦᱟᱺᱰᱤ ᱵᱮᱱᱟᱣ᱾ ᱪᱚᱞᱚ, ᱪᱮᱫ ᱠᱟᱜ ᱞᱤᱧ ᱵᱚᱞᱮ᱾ ᱵᱚᱱᱫᱟᱹᱧ ᱱᱚᱣᱟ ᱫᱚ, ᱦᱟᱝ? ᱟᱨ ᱱᱚᱜᱼᱚᱭ ᱱᱚᱣᱟ ᱫᱚ ᱦᱩᱭᱱᱟ, ᱱᱚᱣᱟ ᱫᱚ ᱵᱚᱱᱫ ᱠᱟᱛᱮ ᱞᱮ ᱨᱟᱲᱮᱡ ᱦᱚᱪᱚᱭᱟ᱾ ᱚᱱᱮ ᱚᱱᱠᱟ ᱞᱚᱞᱚ᱾ ᱠᱷᱟᱹᱞᱤ ᱚᱱᱟ ᱢᱩᱨᱩᱠ ᱢᱟᱪᱷᱟ ᱥᱤᱛᱩᱝ ᱠᱷᱟᱡ ᱫᱚ ᱡᱟᱹᱱᱤᱡ ᱠᱷᱟᱹᱞᱤ ᱥᱤᱛᱩᱝ ᱛᱟᱦᱮᱸ ᱡᱟᱹᱱᱤᱡ, ᱦᱟᱝ ᱥᱮ? ᱦᱮᱸ᱾ ᱟᱫᱚ ᱩᱱᱟᱹᱜ ᱵᱟᱝ ᱥᱤᱛᱩᱝ ᱮᱫ ᱛᱮ ᱚᱱᱮ ᱚᱱᱠᱟ ᱞᱚᱞᱚ ᱦᱩᱭᱩᱜ ᱠᱟᱱᱟ᱾ ᱥᱤᱛᱩᱝ ᱫᱤᱱ ᱫᱚ ᱥᱮ ᱵᱟᱠᱚ ᱞᱚᱞᱚᱭᱟ, ᱦᱟᱝ? ᱦᱮᱸ᱾ ᱨᱟᱹᱱᱩ ᱫᱚ ᱱᱚᱜᱼᱚ ᱱᱚᱝᱠᱟ ᱜᱮᱡᱮᱨ ᱠᱟᱛᱮ ᱞᱟᱜᱟᱣ ᱦᱩᱭᱩᱜᱼᱟ ᱦᱟᱸᱜ᱾ ᱡᱚᱵ ᱫᱟᱠᱟ ᱨᱮᱭᱟᱲᱚᱜᱼᱟ ᱩᱱ ᱠᱟᱛᱮ, ᱵᱟᱝ? ᱟᱨ ᱚᱱᱛᱮ ᱵᱟᱹᱵᱩ ᱠᱚᱲᱟ ᱫᱟᱫᱤ ᱯᱷᱳᱱᱮ ᱧᱮᱞᱮ ᱠᱟᱱᱟ᱾ ᱟᱨ ᱯᱷᱟᱭᱱᱟᱞᱤ ᱛᱤᱦᱤᱧ ᱫᱚ ᱦᱟᱺᱰᱤ ᱫᱚᱦᱚ ᱦᱚᱸ ᱪᱮᱫ ᱦᱩᱭᱱᱟ᱾ ᱞᱚᱞᱤᱛᱟ ᱵᱤᱴᱤ ᱪᱮᱫ ᱟᱞᱤᱧᱟ, ᱤᱧ ᱟᱨ ᱢᱚᱦᱮᱥᱣᱟᱨᱤ᱾ ᱟᱨ ᱚᱱᱟ ᱟᱫᱚᱢ ᱥᱮᱫ ᱫᱚ ᱢᱚᱛᱞᱚᱵ ᱠᱚ ᱟᱹᱬᱤᱡᱟ ᱦᱟᱺᱰᱤ ᱫᱟᱠᱟ, ᱟᱫᱚᱢ ᱥᱮᱫ ᱫᱚ ᱵᱟᱝ᱾ ᱛᱚ ᱛᱤᱦᱤᱧ ᱫᱚ ᱵᱮ ᱟᱹᱬᱤᱡ ᱛᱮᱜᱮ ᱞᱮ ᱵᱮᱱᱟᱣᱮᱫ ᱠᱟᱱᱟ ᱦᱟᱺᱰᱤ᱾ ᱟᱨ ᱚᱱᱟ ᱦᱟᱸᱜ ᱚᱠᱟ ᱞᱮᱠᱟ ᱥᱤᱵᱤᱞᱚᱜᱼᱟ, ᱚᱱᱟ ᱫᱚ ᱡᱚᱵ ᱚᱲᱟᱜ ᱦᱟᱸᱜ ᱞᱮ ᱪᱟᱞᱟᱜᱼᱟ ᱥᱮ ᱥᱚᱨᱦᱟᱭ ᱨᱮ, ᱟᱫᱚ ᱦᱟᱸᱜ ᱤᱧ ᱞᱟᱹᱭ ᱟᱯᱮᱭᱟ ᱵᱟᱵᱟ ᱛᱟᱠᱚ ᱠᱚ ᱠᱩᱞᱤ ᱠᱟᱛᱮ ᱥᱤᱵᱤᱞ ᱞᱮᱱᱟ ᱥᱮ ᱵᱟᱝ ᱦᱟᱸᱜ᱾ ᱟᱨ ᱱᱤᱛᱚᱜ ᱫᱚ ᱚᱱᱟᱜᱮ ᱫᱟᱨᱮ ᱵᱟᱲᱟ ᱦᱚᱪᱚᱭ ᱦᱩᱭᱩᱜᱼᱟ ᱦᱟᱸᱜ᱾ ᱚᱱᱠᱟ ᱤᱭᱟᱹ ᱦᱟᱣᱮᱫ ᱞᱟᱹᱜᱤᱫ ᱞᱮ ᱛᱟᱥᱮ ᱠᱮᱫᱟ ᱱᱤᱛᱚᱜ ᱫᱚ᱾ ᱢᱤᱫᱴᱮᱡ ᱯᱟᱹᱴᱭᱟᱹ ᱛᱟᱦᱮᱸ ᱠᱟᱱ ᱛᱟᱵᱚᱱᱟ ᱜᱤᱫᱟᱹ, ᱤᱭᱟᱹ ᱵᱟᱞᱟ᱾ ᱦᱮᱸ, ᱚᱠᱟᱭᱮᱱᱟ? ᱟᱨ ᱞᱚᱞᱤᱛᱟ ᱫᱤᱫᱤ ᱦᱟᱺᱰᱤ ᱵᱷᱚᱨᱟᱭ ᱛᱟᱞᱮᱭᱟ ᱴᱩᱠᱩᱡ ᱨᱮ᱾ ᱟᱨ ᱚᱱᱛᱮ ᱨᱮ ᱟᱭᱢᱟ ᱰᱷᱮᱨ ᱠᱟᱫᱩ ᱛᱟᱞᱮ ᱱᱚᱜᱼᱚᱭ᱾ ᱚᱱᱮ ᱚᱱᱠᱟ ᱠᱚ ᱢᱤᱞᱟᱹᱣᱟ᱾ ᱱᱚᱣᱟ ᱫᱚᱧ ᱵᱟᱲᱟᱭ ᱠᱟᱱ ᱛᱟᱦᱮᱸᱫ, ᱤᱭᱟᱹ ᱵᱟᱲᱟᱭ ᱫᱚ, ᱟᱫᱚ ᱵᱚᱞᱮ ᱛᱤᱦᱤᱧ ᱫᱚ ᱯᱩᱨᱟᱹ ᱧᱮᱞ ᱛᱟᱵᱚᱱ ᱯᱮ, ᱱᱚᱜᱼᱚᱭ ᱱᱚᱝᱠᱟ ᱦᱟᱺᱰᱤ ᱵᱮᱱᱟᱜ ᱠᱟᱱᱟ᱾ ᱱᱚᱣᱟ, ᱚ, ᱞᱟᱛᱟᱨ ᱨᱮᱦᱚᱸ ᱛᱷᱚᱲᱟ ᱜᱟᱱ ᱟᱹᱨᱩᱵ ᱞᱮᱫ ᱜᱮᱭᱟ ᱯᱮ ᱴᱩᱠᱩᱡ? ᱦᱮᱸ᱾ ᱦᱮᱸ, ᱵᱷᱤᱱᱰᱤ? ᱦᱮᱸ, ᱵᱷᱤᱱᱰᱤ ᱫᱚ ᱵᱟᱹᱱᱩᱜ ᱛᱟᱵᱚᱱᱟ ᱥᱮ᱾ ᱚᱠᱟ ᱥᱮᱫ ᱮᱱᱟ? ᱨᱟᱲᱮᱡ ᱮᱱᱟ ᱫᱟᱠᱟ? ᱚᱱᱟ ᱨᱟᱲᱮᱡ ᱠᱟᱛᱮ, ᱨᱟᱹᱱᱩ ᱞᱟᱜᱟᱣ ᱠᱟᱛᱮ ᱴᱩᱠᱩᱡ ᱨᱮ ᱵᱷᱚᱨᱟᱣ ᱦᱩᱭᱩᱜᱼᱟ᱾ ᱤᱱᱟᱹ ᱨᱟᱹᱱᱩ ᱛᱮᱜᱮ ᱠᱩᱞᱟᱹᱜᱼᱟ? ᱦᱮᱸ᱾ ᱯᱩᱱᱭᱟ᱾ ᱢᱤᱫ ᱯᱟᱹᱭ ᱨᱮ ᱢᱤᱫ ᱜᱩᱞᱤ᱾ ᱟᱨ ᱨᱟᱹᱱᱩ ᱫᱚ ᱢᱤᱫ ᱯᱟᱹᱭ ᱨᱮ ᱢᱤᱫ ᱜᱩᱞᱤ ᱞᱟᱜᱟᱜᱼᱟ ᱥᱮ ᱞᱚᱞᱤᱛᱟ ᱫᱤᱫᱤ? ᱦᱮᱸ᱾ ᱥᱤᱵᱤᱞ ᱠᱚᱜ ᱛᱟᱞᱮ ᱢᱟ ᱟᱨ ᱠᱷᱩᱵ᱾ ᱞᱚᱞᱤᱛᱟ ᱫᱤᱫᱤ ᱢᱮᱱᱟᱜᱼᱟ᱾ ᱡᱚᱛᱚ ᱛᱮᱵᱚ ᱧᱩᱭᱟ᱾ ᱥᱟᱵ ᱦᱩᱭᱩᱜᱼᱟ ᱥᱮ? ᱯᱟᱲᱦᱟᱣ ᱠᱟᱱᱟ᱾ ᱟᱨ ᱱᱤᱛᱚᱜ ᱫᱚ ᱫᱟᱜ ᱠᱚ ᱞᱟᱜᱟᱣ ᱜᱮᱭᱟ? ᱛᱚ ᱚᱱᱮ ᱱᱚᱣᱟ᱾ ᱱᱚᱣᱟ ᱫᱚ ᱯᱮ ᱯᱟᱹᱭ ᱪᱟᱣᱞᱮ ᱨᱮᱭᱟᱜ ᱦᱟᱺᱰᱤ ᱠᱟᱱ ᱛᱟᱞᱮᱭᱟ᱾ ᱪᱮᱫ ᱫᱟᱜ? ᱡᱟᱦᱟᱸ, ᱢᱚᱛᱞᱚᱵ, ᱨᱮᱭᱟᱲ ᱫᱟᱜ ᱜᱮᱢ ᱞᱟᱜᱟᱣᱟᱜ ᱠᱟᱱᱟ, ᱦᱮᱸ? ᱦᱮᱸ? ᱨᱮᱭᱟᱲ ᱫᱟᱜ ᱜᱮ? ᱚᱱᱟ ᱱᱟᱦᱟᱜ ᱴᱩᱠᱩᱡ ᱫᱟᱜ ᱜᱮ᱾ ᱚ, ᱴᱩᱠᱩᱡ ᱨᱮᱭᱟᱜ ᱫᱟᱜ? ᱦᱮᱸ, ᱰᱮᱠᱪᱤ ᱨᱮᱱᱟᱜ ᱫᱟᱜ᱾ ᱚ, ᱰᱮᱠᱪᱤ ᱨᱮᱭᱟᱜ ᱫᱟᱜ ᱵᱚᱞᱮ᱾ ᱴᱩᱠᱩᱡ ᱨᱮᱭᱟᱜ ᱫᱟᱜ, ᱫᱟᱠᱟ ᱰᱮᱠᱪᱤ ᱨᱮᱭᱟᱜ ᱫᱟᱜ, ᱦᱮᱸ? ᱦᱮᱸ᱾ ᱥᱤᱵᱤᱞᱚᱜᱼᱟ ᱯᱟᱥᱮᱡ ᱱᱚᱣᱟ ᱫᱚ ᱵᱮᱼᱟᱹᱲᱤᱡ ᱛᱮ ᱵᱮᱱᱟᱣ ᱠᱟᱱ ᱥᱮ᱾ ᱢᱤᱫ ᱵᱟᱹᱴᱤ ᱦᱚᱯᱚᱱ ᱜᱟᱱ ᱫᱟᱜ ᱟᱫᱚ ᱟᱞᱚᱢ ᱪᱟᱹᱞᱩ ᱫᱤᱧ ᱢᱟ᱾ ᱚᱠᱟ ᱥᱮᱫ ᱨᱮᱵᱚᱱ ᱵᱟᱭ ᱠᱮᱜᱼᱟ? ᱡᱟᱦᱟᱸ ᱴᱷᱮᱡ ᱜᱮᱵᱚ ᱫᱚᱦᱚ ᱠᱟᱜᱼᱟ ᱛᱚ ᱵᱟᱝ ᱪᱤᱠᱟᱹᱜᱼᱟ, ᱦᱮᱸ? ᱵᱟᱝ ᱪᱤᱠᱟᱹᱜᱼᱟ᱾ ᱚᱱᱮ ᱚᱱᱟ ᱠᱚ ᱱᱟᱥᱮ ᱵᱚᱞᱚᱱ ᱪᱤᱠᱟᱹᱜᱼᱟ᱾ ᱛᱤᱱᱟᱹᱜ ᱫᱤᱱ ᱨᱮ ᱤᱥᱤᱱᱚᱜ ᱛᱟᱵᱚᱱᱟ ᱛᱚᱵᱮ ᱫᱤᱫᱤ? ᱦᱮᱸ? ᱛᱤᱱᱟᱹᱜ ᱫᱤᱱ ᱨᱮ ᱤᱥᱤᱱᱚᱜ ᱛᱟᱵᱚᱱᱟ? 10 ᱫᱤᱱ ᱨᱮ᱾ 10 ᱫᱤᱱ ᱨᱮ? ᱩᱱᱟᱹᱜ ᱫᱤᱱ ᱞᱟᱜᱟᱜᱼᱟ ᱨᱮ? ᱟᱨ ᱚᱱᱟ ᱥᱟᱺᱜᱤᱧ ᱨᱮᱞᱮ ᱟᱹᱜᱩ ᱦᱚᱴᱚ ᱠᱟᱫᱟ, ᱠᱚᱪᱟ ᱨᱮ, ᱡᱮᱢᱚᱱ ᱟᱞᱚ ᱛᱟᱹᱠᱤᱡ ᱵᱟᱲᱟᱜ᱾ ᱳᱭ᱾ ᱱᱩᱠᱤᱱ ᱠᱩᱲᱤ ᱠᱚᱲᱟ ᱫᱚ ᱱᱚᱜᱼᱚᱭ ᱱᱚᱛᱮ ᱨᱮ ᱧᱤᱫᱟᱹ ᱠᱤᱱ ᱫᱚᱱᱮᱫ ᱠᱟᱱ ᱛᱟᱞᱮᱭᱟ, ᱤᱭᱟᱹ ᱨᱟᱹᱥᱤ ᱠᱩᱫ ᱦᱩᱭᱩᱜ ᱠᱟᱱᱟ ᱱᱚᱛᱮ ᱨᱮ ᱱᱩᱠᱤᱱ᱾ ᱪᱮᱫ ᱵᱷᱩᱛᱟᱹᱣ ᱠᱟᱜ ᱠᱤᱱᱟ ᱱᱤᱛᱚᱜ, ᱦᱮᱸ? ᱧᱤᱫᱟᱹ ᱠᱤᱱ ᱫᱚᱫᱚᱱ ᱠᱟᱱᱟ᱾ ᱛᱷᱟᱠ ᱡᱟᱜᱮ᱾ ᱪᱚᱞᱚ, ᱤᱱᱟᱹᱜ ᱜᱮ ᱫᱚᱱ ᱵᱮᱱ ᱥᱮ᱾ ᱛᱚ ᱱᱤᱭᱟᱹ ᱵᱞᱚᱜ ᱦᱚᱸ ᱱᱚᱰᱮ ᱜᱮ ᱢᱩᱪᱟᱹᱫ ᱠᱟᱱᱟ᱾ ᱱᱤᱛᱚᱜ ᱫᱚ ᱡᱤᱨᱟᱹᱣ ᱵᱟᱲᱟ ᱦᱩᱭ ᱠᱚᱜᱼᱟ᱾ ᱟᱨ ᱦᱟᱺᱰᱤ ᱵᱮᱱᱟᱣ ᱨᱮᱭᱟᱜ ᱯᱩᱨᱟᱹ ᱯᱨᱚᱥᱮᱥ ᱢᱟᱯᱮ ᱧᱮᱞ ᱠᱮᱫ ᱛᱟᱵᱚᱱᱟ᱾ ᱛᱚ ᱟᱯᱮ ᱠᱟᱵᱷᱤ ᱠᱟᱵᱷᱟᱨ ᱵᱮᱱᱟᱣ ᱫᱟᱲᱮᱭᱟᱜᱼᱟ ᱯᱮ ᱦᱚᱸ ᱚᱱᱠᱟ ᱯᱚᱨᱚᱵᱽ ᱛᱮᱣᱦᱟᱨ ᱨᱮ᱾ ᱟᱨ ᱢᱟ ᱛᱚᱵᱮ ᱡᱚᱛᱚ ᱠᱚ ᱜᱩᱰ ᱱᱟᱭᱤᱴ᱾ हाँ, तब और ᱠᱩᱥᱤᱭᱟᱜ ᱠᱷᱟᱡ ᱯᱮ ᱛᱚ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱰᱷᱮᱨ ᱠᱷᱟᱡ ᱰᱷᱮᱨ ᱧᱮᱞ ᱛᱟᱵᱚᱱ ᱯᱮ, ᱯᱩᱨᱟᱹ ᱯᱩᱨᱟᱹ ᱵᱷᱤᱰᱤᱭᱳ ᱧᱮᱞ ᱛᱟᱵᱚᱱ ᱯᱮ᱾ ᱢᱟ ᱛᱚᱵᱮ ᱡᱚᱛᱚ ᱠᱚ ᱟᱹᱰᱤ ᱟᱹᱰᱤ ᱡᱚᱦᱟᱨ ᱟᱨ ᱟᱹᱰᱤ ᱟᱹᱰᱤ ᱥᱟᱨᱦᱟᱣ ᱟᱯᱮᱭᱟᱜ ᱫᱩᱞᱟᱹᱲ ᱟᱨ ᱥᱟᱯᱳᱨᱴ ᱞᱟᱹᱜᱤᱫ᱾